ᱤᱧ ᱯᱟᱥᱮᱡ ᱡᱚᱛᱚ ᱦᱚᱲ ᱯᱮ ᱱᱟᱯᱟᱭ ᱜᱮᱭᱟ᱾ ᱟᱨ ᱤᱧ ᱫᱚ ᱛᱮᱦᱮᱧ ᱯᱷᱟᱥᱴ ᱵᱟᱨ ᱞᱟᱭᱤᱵᱷ ᱨᱮ ᱦᱮᱡ ᱠᱟᱱᱟ, ᱤᱭᱩᱴᱩᱵᱽ ᱞᱟᱭᱤᱵᱷ ᱨᱮ᱾ ᱛᱚ ᱡᱚᱛᱚ ᱠᱚ ᱢᱟᱲᱟᱝ ᱨᱮ ᱤᱧ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ ᱟᱨ ᱟᱹᱰᱤ ᱟᱹᱰᱤ ᱥᱟᱨᱦᱟᱣ ᱤᱧ ᱮᱢᱟᱯᱮ ᱠᱟᱱᱟ ᱡᱮ ᱡᱚᱛᱚ ᱦᱚᱲ ᱡᱮ ᱤᱧ ᱨᱮᱱ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱠᱚᱣᱟ ᱟᱨ ᱟᱯᱮᱭᱟᱜ ᱫᱟᱭᱟ ᱥᱟᱯᱳᱨᱴ ᱛᱮ ᱵᱚᱞᱮ ᱱᱚᱜᱼᱚᱭ ᱛᱤᱦᱤᱧ ᱟᱵᱚᱨᱮᱱ ᱡᱟᱦᱟᱸ ᱫᱚ ᱢᱟᱱᱮ 8000 ᱥᱟᱵᱥᱠᱨᱟᱭᱵᱟᱨ ᱠᱚ ᱠᱩᱞᱟᱹᱣ ᱮᱱᱟ᱾ ᱛᱚ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱨᱟᱹᱥᱠᱟᱹ ᱥᱮ ᱢᱟᱱᱮ ᱥᱟᱸᱫᱮᱥ ᱤᱧ ᱪᱟᱞ ᱟᱯᱮ ᱠᱟᱱᱟ, ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱨ ᱱᱚᱝᱠᱟ ᱜᱮ ᱡᱮᱢᱚᱱ ᱞᱟᱦᱟ ᱥᱮᱫ ᱥᱟᱯᱳᱨᱴ ᱛᱟᱵᱚᱱ ᱯᱮ᱾ ᱟᱨ ᱤᱭᱩᱴᱩᱵᱽ ᱨᱮ ᱯᱷᱟᱥᱴ ᱵᱟᱨ ᱞᱟᱭᱤᱵᱷ ᱤᱧ ᱦᱮᱡ ᱠᱟᱱᱟ, ᱛᱚ ᱛᱷᱚᱲᱟ ᱜᱟᱱ ᱢᱟᱱᱮ ᱚᱱᱛᱚᱨ ᱢᱚᱱᱮ ᱛᱷᱚᱲᱟ ᱜᱟᱱ ᱵᱚᱛᱚᱨ ᱵᱚᱛᱚᱨ ᱟᱹᱭᱠᱟᱹᱜ ᱠᱟᱱᱟ᱾ ᱛᱚ ᱱᱚᱣᱟ ᱠᱚᱫᱚ ᱦᱩᱭ ᱫᱚ ᱢᱟᱱᱮ ᱦᱩᱭᱩᱜ ᱜᱮᱭᱟ ᱚᱱᱠᱟ ᱫᱚ᱾ ᱛᱚ ᱚᱱᱟ ᱠᱷᱟᱹᱛᱤᱨ ᱡᱟᱦᱟᱱᱟᱜ ᱤᱧ ᱨᱚᱲ ᱠᱚᱧ ᱜᱟᱹᱞᱛᱤᱭᱮᱫ ᱠᱷᱟᱱ ᱛᱚ ᱡᱟᱹᱨᱩᱲ ᱤᱠᱟᱹ ᱠᱟᱹᱧ ᱛᱟᱵᱚᱱ ᱯᱮ᱾ ᱛᱚ ᱜᱟᱛᱮ ᱠᱚ, ᱟᱥᱟᱭᱟᱹᱧ ᱪᱮᱫ ᱞᱮᱠᱟ ᱟᱯᱮ ᱢᱮᱱᱟᱜ ᱯᱮ ᱛᱟᱵᱚᱱᱟ, ᱡᱟᱹᱨᱩᱲ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱦᱟᱱᱮ ᱞᱟᱭᱤᱵᱷ ᱤᱧ ᱦᱮᱡ ᱠᱟᱱᱟ ᱤᱭᱩᱴᱩᱵᱽ ᱨᱮ, ᱛᱚ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ, ᱱᱚᱝᱠᱟ 8000 ᱥᱟᱵᱥᱠᱨᱟᱭᱵᱟᱨ ᱯᱮ ᱠᱩᱞᱟᱹᱣ ᱮᱱᱟ᱾ ᱟᱨ ᱱᱤᱛᱚᱝ ᱱᱤᱭᱟᱹᱜᱤᱧ ᱢᱮᱱᱟ, ᱡᱮᱢᱚᱱ ᱩᱥᱟᱹᱨᱟ ᱟᱵᱚᱨᱮᱱ ᱡᱟᱦᱟᱸ 10,000 ᱥᱟᱵᱥᱠᱨᱟᱭᱵᱟᱨ ᱠᱚ ᱢᱟᱱᱮ ᱠᱩᱞᱟᱹᱜ ᱠᱚ ᱡᱮᱢᱚᱱ, ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ᱾ ᱛᱚ ᱵᱟᱥ ᱤᱱᱟᱹᱜᱤᱧ ᱢᱮᱱᱟ, ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ ᱢᱚᱡᱽ ᱛᱮ᱾ ᱟᱨ ᱟᱹᱰᱤ ᱨᱟᱹᱥᱠᱟᱹᱧ ᱟᱹᱭᱠᱟᱹᱣ ᱮᱫᱟ ᱤᱧ, ᱢᱟᱱᱮ ᱩᱱᱟᱹᱜ ᱩᱥᱟᱹᱨᱟ, ᱟᱹᱰᱤ ᱩᱥᱟᱹᱨᱟ ᱯᱮ ᱜᱨᱳᱭᱮᱱ ᱛᱟᱵᱚᱱᱟ, ᱢᱟᱱᱮ ᱥᱟᱵᱥᱠᱨᱟᱭᱵᱟᱨ ᱯᱮ ᱠᱩᱞᱟᱹᱣ ᱮᱱᱟ᱾ ᱛᱚ ᱟᱹᱰᱤ ᱟᱹᱰᱤ ᱡᱚᱛᱚ ᱠᱚ ᱤᱧ ᱴᱷᱮᱡ ᱠᱷᱚᱱ thank you ᱤᱧᱟᱹᱜ ᱚᱱᱛᱚᱨ ᱢᱚᱱᱮ ᱠᱷᱚᱱ᱾ ᱟᱨ ᱱᱚᱝᱠᱟ ᱜᱮ ᱢᱟᱱᱮ ᱡᱮᱢᱚᱱ ᱥᱟᱵᱥᱠᱨᱟᱭᱤᱵ ᱛᱟᱵᱚᱱ ᱯᱮ, ᱥᱮ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱡᱮᱢᱚᱱ ᱩᱥᱟᱹᱨᱟ 10,000 ᱢᱟᱱᱮ ᱵᱷᱤᱭᱩ ᱠᱚ, ᱢᱟᱱᱮ 10,000 ᱥᱟᱵᱥᱠᱨᱟᱭᱵᱟᱨ ᱠᱚ ᱠᱩᱞᱟᱹᱜ ᱡᱮᱢᱚᱱ ᱩᱥᱟᱹᱨᱟ᱾ ᱛᱚ ᱵᱟᱥ ᱜᱟᱛᱮ ᱠᱚ, ᱟᱹᱰᱤ ᱨᱟᱹᱥᱠᱟᱹ᱾ ᱟᱨ ᱟᱵᱚᱣᱟᱜ ᱟᱯᱮᱭᱟᱜ ᱵᱩᱜᱤ ᱵᱟᱹᱲᱤᱡ ᱡᱟᱹᱨᱩᱲ ᱞᱟᱹᱭ ᱛᱟᱵᱚᱱ ᱯᱮ, ᱟᱨ ᱤᱧᱟᱹᱜ ᱠᱚᱢᱮᱰᱤ ᱵᱷᱤᱰᱤᱭᱳ ᱛᱮ ᱪᱮᱫ ᱞᱮᱠᱟ ᱯᱮ ᱟᱹᱭᱠᱟᱹᱣ ᱮᱫᱟ ᱚᱱᱟ ᱦᱚᱸ ᱡᱟᱹᱨᱩᱲ ᱱᱤᱛ ᱠᱚᱢᱮᱱᱴ ᱨᱮ ᱞᱟᱹᱭ ᱯᱮ᱾ ᱟᱨ ᱡᱟᱦᱟᱸᱭ ᱠᱚ ᱢᱟᱱᱮ ᱠᱩᱞᱤ ᱥᱟᱱᱟᱭᱮᱫ ᱯᱮ ᱠᱷᱟᱱ ᱠᱩᱠᱞᱤ, ᱛᱚ ᱚᱸᱰᱮ ᱠᱤᱪᱷᱩ ᱯᱮ ᱠᱩᱞᱤ ᱫᱟᱲᱮᱭᱟᱹᱧᱟᱹ᱾ ᱛᱚ ᱤᱧ ᱦᱚᱸ ᱛᱷᱚᱲᱟ ᱜᱟᱱ ᱯᱷᱟᱥᱴ ᱵᱟᱨ ᱤᱭᱩᱴᱩᱵᱽ ᱨᱮ ᱞᱟᱭᱤᱵᱷ ᱤᱧ ᱦᱤᱡᱩᱜ ᱠᱟᱱᱟ, ᱛᱚ ᱚᱱᱟ ᱠᱷᱟᱹᱛᱤᱨ ᱛᱮ ᱢᱟᱱᱮ ᱢᱚᱱᱮ ᱡᱤᱣᱤ ᱠᱚ ᱛᱷᱚᱲᱟ ᱜᱟᱱ ᱵᱚᱛᱚᱨ ᱵᱚᱛᱚᱨ ᱛᱮ ᱢᱟᱱᱮ ᱡᱟᱦᱟᱱᱟᱜ ᱜᱤᱧ ᱨᱚᱲ ᱮᱫᱟ᱾ ᱛᱚ ᱵᱟᱥ ᱜᱟᱭᱥ, ᱱᱚᱣᱟ ᱠᱚᱫᱚ ᱤᱠᱟᱹ ᱠᱟᱹᱧ ᱛᱟᱵᱚᱱ ᱯᱮ, ᱪᱮᱫᱟᱜ ᱥᱮ ᱭᱟᱨ ᱚᱱᱠᱟ ᱜᱮ ᱡᱟᱦᱟᱱᱟᱜ ᱯᱷᱟᱥᱴ ᱵᱟᱨᱮᱢ ᱪᱤᱠᱟᱹᱭ ᱠᱷᱟᱱ ᱢᱟᱱᱮ ᱚᱱᱛᱚᱨ ᱢᱚᱱᱮ ᱨᱮ ᱛᱷᱚᱲᱟ ᱜᱟᱱ ᱫᱩᱠ ᱟᱹᱭᱠᱟᱹᱜ ᱜᱮᱭᱟ ᱥᱮ, ᱢᱟᱱᱮ ᱫᱩᱠ ᱫᱚ ᱵᱟᱝ, ᱨᱟᱹᱥᱠᱟᱹ ᱟᱹᱭᱠᱟᱹᱜ ᱠᱟᱱᱟ, ᱚᱱᱟ ᱨᱮᱭᱟᱜ ᱫᱩᱠ ᱫᱚ ᱵᱟᱹᱧ ᱟᱹᱭᱠᱟᱹᱣ ᱮᱫᱟ, ᱢᱟᱱᱮ ᱛᱷᱚᱲᱟ ᱜᱟᱱ ᱢᱚᱱᱮ ᱡᱤᱣᱤ ᱨᱮ ᱵᱚᱛᱚᱨ ᱥᱮ ᱟᱯᱮ ᱠᱚ ᱥᱟᱶ ᱪᱮᱫ ᱞᱮᱠᱟᱧ ᱜᱟᱞᱢᱟᱨᱟᱜᱼᱟ, ᱛᱚ ᱚᱱᱟ ᱠᱚᱜᱮ ᱵᱚᱞᱮ ᱵᱚᱛᱚᱨ ᱫᱚᱧ ᱟᱹᱭᱠᱟᱹᱣ ᱮᱫᱟ, ᱟᱨ ᱮᱴᱟᱜ ᱫᱚ ᱪᱮᱫ ᱦᱚᱸ ᱵᱟᱝ, ᱪᱮᱫᱟᱜ ᱥᱮ ᱱᱚᱣᱟ ᱫᱚ ᱞᱟᱭᱤᱵᱷ ᱠᱟᱱᱟ ᱛᱚ᱾ ᱛᱚ ᱜᱟᱛᱮ ᱠᱚ, ᱡᱟᱹᱨᱩᱲ ᱞᱟᱹᱭ ᱛᱟᱵᱚᱱ ᱯᱮ ᱪᱮᱫ ᱞᱮᱠᱟ ᱠᱚᱢᱮᱰᱤ ᱵᱷᱤᱰᱤᱭᱳ ᱯᱮ ᱟᱹᱭᱠᱟᱹᱣᱟ, ᱟᱨ ᱡᱟᱦᱟᱸᱭ ᱠᱚᱜᱮ ᱞᱟᱭᱤᱵᱷ ᱨᱮ ᱦᱤᱡᱩᱜ ᱛᱟᱵᱚᱱ ᱯᱮ ᱟᱨ ᱵᱩᱜᱤ ᱵᱟᱹᱲᱤᱡ ᱢᱤᱫ ᱵᱟᱨ ᱠᱟᱛᱷᱟ ᱠᱚᱢᱮᱱᱴ ᱛᱟᱵᱚᱱ ᱯᱮ ᱟᱨ ᱠᱩᱠᱞᱤ ᱛᱟᱵᱚᱱ ᱯᱮ, ᱡᱟᱹᱨᱩᱲ ᱛᱮᱞᱟᱧ ᱮᱢᱟ ᱯᱮᱭᱟ᱾ ᱡᱟᱦᱟᱸᱭ ᱜᱮ ᱠᱚᱥᱪᱮᱱ ᱡᱟᱦᱟᱸ ᱠᱚᱴᱷᱮᱱ ᱛᱟᱦᱮᱱ ᱛᱟᱯᱮ ᱠᱷᱟᱱ᱾ ᱛᱚ ᱵᱟᱥ ᱧᱮᱞ ᱫᱟᱲᱮᱧ ᱠᱟᱱᱟ ᱯᱮ, ᱱᱚᱜᱼᱚᱭ ᱥᱮᱛᱟᱜ ᱥᱮᱛᱟᱜ ᱫᱟᱹᱛᱟᱹᱱᱤᱜ ᱠᱟᱹᱱᱟᱹᱧ᱾ ᱫᱟᱹᱛᱟᱹᱱᱤ ᱫᱚ ᱱᱚᱰᱮᱧ ᱫᱚᱦᱚ ᱟᱠᱟᱫ ᱛᱤᱧᱟᱹ ᱵᱷᱤᱰᱤᱭᱳ ᱵᱮᱱᱟᱣ ᱠᱷᱟᱹᱛᱤᱨ ᱛᱮ᱾ ᱫᱟᱹᱛᱟᱹᱱᱤ ᱫᱚ ᱫᱟᱹᱛᱟᱹᱱᱤ ᱠᱟᱱᱟ, ᱵᱟᱹᱧ ᱟᱛᱟᱨ ᱠᱟᱱᱟ᱾ ᱛᱚ ᱚᱱᱟ ᱠᱷᱟᱹᱛᱤᱨ ᱛᱮᱧ ᱢᱮᱱᱫᱟ ᱛᱷᱚᱲᱟ ᱜᱟᱱ ᱜᱟᱞᱢᱟᱨᱟᱣ ᱞᱮᱱ ᱜᱤᱧ᱾ ᱛᱚ ᱴᱷᱤᱠ ᱜᱮᱭᱟ ᱜᱟᱛᱮ ᱠᱚ, ᱱᱚᱝᱠᱟ ᱜᱮ᱾ ᱟᱨ ᱛᱮᱦᱮᱧ ᱜᱟᱯᱟ ᱢᱟ ᱠᱟᱹᱞᱤ ᱢᱮᱞᱟ ᱦᱚᱸ ᱱᱚᱜᱼᱚᱭ ᱠᱟᱹᱞᱤ ᱛᱤᱭᱟᱹᱜ ᱮᱱᱟ, ᱛᱮᱦᱮᱧ ᱠᱟᱱᱟ ᱠᱟᱹᱞᱤ᱾ ᱛᱚ ᱢᱚᱡᱽ ᱛᱮ ᱢᱟᱱᱟᱣ ᱛᱟᱵᱚᱱ ᱯᱮ ᱡᱟᱦᱟᱸ ᱠᱚᱨᱮ᱾ ᱛᱚ ᱡᱟᱹᱥᱛᱤ ᱵᱮᱥᱤ ᱫᱚ ᱟᱞᱚᱯᱮ ᱢᱟᱱᱟᱣᱟ, ᱵᱟᱲᱟᱭ ᱜᱮᱭᱟ ᱯᱮ ᱠᱟᱹᱞᱤ ᱢᱮᱞᱟ ᱫᱚ ᱟᱵᱚ ᱦᱚᱲ ᱦᱚᱯᱚᱱᱟᱜ ᱵᱟᱝ ᱠᱟᱱᱟ᱾ ᱛᱚ ᱠᱤᱪᱷᱩ ᱠᱤᱪᱷᱩ ᱵᱚᱞᱮ᱾ ᱛᱚ ᱴᱷᱤᱠ ᱜᱮᱭᱟ ᱜᱟᱛᱮ ᱠᱚ, ᱟᱹᱰᱤ ᱨᱟᱹᱥᱠᱟᱹᱧ ᱟᱹᱭᱠᱟᱹᱣ ᱠᱮᱫᱟ ᱟᱯᱮ ᱠᱚ ᱥᱟᱶ᱾ ᱟᱨ ᱯᱷᱟᱥᱴ ᱵᱟᱨ ᱞᱟᱭᱤᱵᱷ ᱨᱮᱧ ᱦᱮᱡ ᱮᱱᱟ ᱟᱨ ᱱᱚᱜᱼᱚᱭ ᱯᱮ ᱡᱚᱲᱟᱣ ᱟᱠᱟᱱ ᱜᱮᱭᱟ ᱦᱚᱲ ᱠᱚ᱾ ᱛᱚ ᱵᱟᱥ ᱮᱴᱟᱜ ᱪᱮᱫ ᱤᱧ ᱢᱮᱱᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱯᱷᱟᱥᱴ ᱵᱟᱨ ᱞᱟᱭᱤᱵᱷ ᱦᱮᱡ ᱠᱟᱛᱮ ᱵᱚᱞᱮ ᱤᱱᱟᱹᱜ ᱢᱚᱡᱽ ᱥᱟᱯᱳᱨᱴ ᱦᱚᱸ ᱫᱚᱨᱠᱟᱨ᱾ ᱟᱨ ᱵᱷᱤᱰᱤᱭᱳ ᱠᱚᱨᱮ ᱟᱹᱰᱤ ᱥᱟᱯᱳᱨᱴ ᱯᱮ ᱤᱢᱟᱹᱧ ᱠᱟᱱᱟ, ᱛᱚ ᱟᱨ ᱪᱮᱫ ᱜᱤᱧ ᱢᱮᱱ ᱠᱮᱭᱟ᱾ ᱵᱷᱤᱰᱤᱭᱳ ᱠᱚᱨᱮ ᱟᱹᱰᱤ ᱥᱟᱯᱳᱨᱴ ᱥᱮ ᱠᱚᱢᱮᱱᱴ ᱟᱹᱰᱤ ᱢᱚᱡᱽ ᱢᱚᱡᱽ ᱥᱮ ᱩᱱᱟᱹᱜ ᱭᱟᱨ ᱥᱟᱵᱥᱠᱨᱟᱭᱵᱟᱨ ᱦᱚᱸ ᱟᱹᱰᱤ ᱢᱚᱡᱽ ᱯᱮ ᱵᱟᱲᱦᱟᱜ ᱠᱟᱱᱟ᱾ ᱛᱚ ᱜᱟᱛᱮ ᱠᱚ, ᱛᱚ ᱡᱟᱦᱟᱸ ᱠᱚᱯᱮ ᱡᱚᱭᱮᱱ ᱵᱟᱲᱟ ᱟᱠᱟᱱ ᱠᱷᱟᱱ ᱞᱟᱭᱤᱵᱷ ᱠᱚ ᱞᱟᱭᱤᱠ ᱠᱟᱹᱛᱤᱧ ᱯᱮ ᱥᱮ ᱠᱩᱞᱤᱧ ᱯᱮ ᱢᱤᱫ ᱵᱟᱨ ᱠᱟᱛᱷᱟ ᱫᱮᱞᱟ᱾ ᱟᱨ ᱟᱹᱰᱤ ᱨᱟᱹᱥᱠᱟᱹᱧ ᱟᱹᱭᱠᱟᱹᱣ ᱠᱮᱫᱟ, ᱪᱮᱫᱟᱜ ᱥᱮ ᱡᱚᱭᱮᱱ ᱱᱟᱯᱮ ᱦᱚᱲ ᱟᱨ ᱡᱟᱹᱥᱛᱤ ᱵᱮᱥᱤ ᱦᱚᱲ ᱵᱟᱯᱮ ᱡᱚᱭᱮᱱ ᱨᱮᱦᱚᱸ ᱯᱟᱸᱪ ᱦᱚᱲ ᱠᱚ ᱡᱚᱭᱮᱱ ᱱᱟ, ᱛᱚ ᱤᱧᱟᱹᱜ ᱫᱤᱞ ᱥᱮ ᱤᱧᱟᱹᱜ ᱚᱱᱛᱚᱨ ᱢᱚᱱᱮ ᱠᱷᱚᱱ ᱡᱚᱛᱚ ᱠᱚ ᱟᱹᱰᱤ ᱟᱹᱰᱤ ᱥᱟᱨᱦᱟᱣ᱾ ᱟᱨ ᱟᱹᱰᱤ ᱢᱚᱡᱽ ᱯᱮ ᱡᱚᱭᱮᱱ ᱠᱟᱛᱮ ᱟᱹᱰᱤ ᱢᱚᱡᱽ ᱥᱟᱯᱳᱨᱴ ᱯᱮ ᱤᱢᱟᱹᱧ ᱠᱟᱱᱟ᱾ ᱛᱚ ᱢᱟᱱᱮ ᱱᱤᱛᱚᱝ ᱦᱟᱭ ᱞᱮᱵᱮᱞ ᱨᱮ ᱢᱟᱱᱮ ᱠᱚ ᱪᱟᱞᱟᱣ ᱤᱫᱤᱜ ᱠᱟᱱᱟ ᱠᱚ, ᱢᱟᱱᱮ ᱡᱚᱭᱮᱱᱚᱜ ᱠᱟᱱᱟ ᱯᱮ, ᱛᱚ ᱟᱹᱰᱤ ᱟᱹᱰᱤ ᱨᱟᱹᱥᱠᱟᱹ᱾ ᱟᱨ ᱟᱹᱰᱤ ᱜᱷᱟᱹᱲᱤᱡ ᱤᱧ ᱛᱟᱦᱮᱸ ᱞᱮᱱ ᱠᱷᱟᱱ ᱜᱮ ᱚᱱᱟᱜᱮ ᱢᱚᱡᱽ ᱤᱧ ᱟᱹᱭᱠᱟᱹᱣᱟ᱾ ᱛᱚ ᱪᱮᱫ ᱞᱮᱠᱟ ᱵᱷᱤᱰᱤᱭᱳ ᱟᱯᱮ ᱧᱮᱞ ᱥᱟᱱᱟ ᱯᱮᱭᱟ, ᱛᱚ ᱠᱚᱢᱮᱱᱴ ᱨᱮ ᱡᱟᱹᱨᱩᱲ ᱵᱟᱲᱟᱭ ᱦᱚᱪᱚᱧ ᱛᱟᱵᱚᱱ ᱯᱮ᱾ ᱢᱚᱡᱽ ᱵᱟᱹᱲᱤᱡ ᱥᱮ ᱢᱚᱡᱽ ᱢᱚᱡᱽ ᱵᱷᱤᱰᱤᱭᱳ ᱧᱮᱞ ᱥᱟᱱᱟ ᱯᱮ ᱠᱷᱟᱱ ᱠᱚᱢᱮᱰᱤ ᱠᱚ, ᱚᱱᱟ ᱠᱚ ᱢᱚᱡᱽ ᱢᱚᱡᱽ ᱤᱧ ᱟᱹᱜᱩᱭᱟ᱾ ᱟᱨ ᱜᱟᱛᱮ ᱠᱚ ᱛᱷᱚᱲᱟ ᱜᱟᱱ ᱱᱤᱛᱚᱜ ᱫᱩᱠ ᱨᱮ ᱢᱤᱱᱟᱹᱧᱟ, ᱛᱚ ᱚᱱᱟ ᱠᱷᱟᱹᱛᱤᱨ ᱢᱚᱡᱽ ᱵᱷᱤᱰᱤᱭᱳ ᱫᱚ ᱩᱱᱟᱹᱜ ᱢᱚᱡᱽ ᱫᱚ ᱵᱟᱹᱧ ᱟᱹᱜᱩ ᱫᱟᱲᱮᱭᱟᱜᱼᱟ, ᱪᱮᱫᱟᱜ ᱥᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱢᱟᱱᱮ ᱭᱟᱨ ᱟᱹᱰᱤ ᱠᱚᱥᱴᱚ ᱱᱮᱛᱟᱨ ᱨᱮᱸᱜᱮᱡ ᱦᱚᱲ ᱛᱚ᱾ ᱛᱚ ᱵᱟᱥ ᱢᱚᱱᱮ ᱡᱤᱣᱤ ᱠᱚ ᱟᱞᱚᱯᱮ ᱟᱥᱠᱮᱛᱟ, ᱟᱯᱮ ᱦᱟᱢᱮᱥᱟ ᱱᱚᱝᱠᱟ ᱜᱤᱧ ᱠᱩᱥᱤ ᱦᱚᱪᱚ ᱯᱮᱭᱟ᱾ ᱛᱚ ᱴᱷᱤᱠ ᱜᱮᱭᱟ ᱜᱟᱛᱮ ᱠᱚ, ᱟᱨᱦᱚᱸ ᱵᱚᱱ ᱧᱟᱯᱟᱢᱟ ᱫᱚᱥᱟᱨ ᱞᱟᱭᱤᱵᱷ ᱨᱮ᱾ ᱛᱚ ᱤᱧ ᱥᱮᱫ ᱠᱷᱚᱱ ᱡᱚᱛᱚ ᱠᱚ ᱡᱚᱦᱟᱨ ᱜᱮ᱾ ᱛᱚ ᱴᱷᱤᱠ ᱜᱮᱭᱟ, ᱟᱨᱦᱚᱸ ᱵᱚᱱ ᱧᱟᱯᱟᱢᱟ ᱟᱜᱽᱞᱮ ᱞᱟᱭᱤᱵᱷ ᱨᱮ᱾